ᱫᱮᱥ ᱫᱤᱥᱚᱢ ᱡᱟᱠᱟᱛ ᱜᱮ ᱟᱹᱰᱤ ᱵᱷᱟᱹᱨᱤ ᱵᱷᱚᱨᱚᱢ ᱥᱟᱞᱟᱜ ᱵᱤᱨ ᱵᱟᱱᱴᱟ ᱦᱩᱞᱜᱟᱹᱨᱤᱭᱟᱹ ᱫᱤᱥᱟᱹᱛᱮ 168 ᱟᱱᱟᱜ ᱦᱩᱞ ᱢᱟᱦᱟ ᱢᱟᱱᱟᱣ ᱯᱟᱞᱟᱣ ᱠᱟᱱᱟ᱾ ᱟᱥᱟᱢ ᱯᱚᱱᱚᱛ ᱨᱟᱡᱽᱫᱷᱟᱱᱤ ᱫᱤᱥᱯᱩᱨ ᱜᱩᱣᱟᱦᱟᱴᱤ ᱥᱚᱝᱠᱚᱨᱫᱮᱵ ᱠᱚᱞᱟᱠᱷᱮᱛᱨᱚ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ, ᱟᱥᱟᱢ ᱥᱟᱱᱛᱟᱞᱤ ᱥᱟᱦᱤᱛᱭᱚ ᱥᱚᱵᱷᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱱᱰᱚᱞ ᱮᱢᱟᱱ ᱥᱟᱱᱛᱟᱲᱟᱜ ᱥᱚᱝᱜᱚᱴᱷᱚᱱ ᱠᱚ ᱢᱤᱫ ᱡᱩᱜᱩᱫ ᱛᱮ ᱦᱩᱞ ᱢᱟᱦᱟ ᱠᱚ ᱢᱟᱱᱟᱣ ᱯᱟᱞᱟᱣ ᱠᱮᱫᱟ᱾ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱯᱨᱮᱥᱤᱰᱮᱱᱴ ᱢᱤᱱᱴᱩ ᱦᱮᱢᱵᱨᱚᱢᱟᱜ ᱥᱟᱹᱦᱤ ᱡᱩᱦᱤᱛᱮ ᱢᱟᱱᱟᱣ ᱯᱟᱞᱟᱣ ᱟᱠᱷᱲᱟ ᱠᱷᱚᱱ ᱜᱮ ᱯᱟᱨᱚᱢᱮᱱ ᱢᱟᱫᱽᱫᱷᱚᱢᱤᱠ ᱟᱨ HS ᱨᱮ ᱱᱟᱯᱟᱭ ᱚᱨᱡᱚ ᱠᱚ ᱦᱟᱢᱮᱴ ᱟᱠᱟᱫ ᱯᱟᱹᱴᱷᱩᱣᱟᱹ ᱠᱚ ᱥᱟᱨᱦᱟᱣ ᱠᱮᱫ ᱠᱚᱣᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱟᱥᱟᱢ ᱯᱚᱱᱚᱛ ᱠᱮᱵᱤᱱᱮᱴ ᱢᱤᱱᱤᱥᱴᱟᱨ ᱱᱚᱱᱫᱤᱛᱟ ᱜᱟᱨᱥᱳᱞᱟ, BTC ᱨᱮᱱ ᱮᱠᱡᱤᱠᱤᱭᱩᱴᱤᱵᱷ ᱢᱮᱢᱵᱟᱨ ᱩᱭᱤᱞᱥᱚᱱ ᱦᱟᱸᱥᱫᱟ, ᱠᱳᱠᱲᱟᱡᱷᱟᱲ ᱜᱚᱵᱷᱚᱨᱱᱢᱮᱱᱴ ᱠᱚᱞᱮᱡᱽ ᱨᱮᱱ ᱯᱨᱚᱯᱷᱮᱥᱚᱨ ᱟᱱᱱᱟᱱᱤᱭᱟᱥ ᱦᱮᱢᱵᱨᱚᱢ ᱥᱟᱶᱛᱮ ᱟᱹᱰᱤ ᱟᱭᱢᱟ ᱥᱟᱶᱛᱟ ᱫᱚᱨᱚᱫᱤᱭᱟᱹ ᱠᱚ᱾ ᱜᱩᱣᱟᱦᱟᱴᱤ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱢᱟᱞᱫᱟᱨᱤ ᱪᱟᱞᱟᱜ᱾ ᱟᱨ ᱧᱩᱛᱩᱢ ᱫᱚ ᱥᱚᱧᱡᱚᱭ ᱠᱤᱥᱠᱩ᱾ ᱥᱚᱧᱡᱚᱭ ᱠᱤᱥᱠᱩ, ᱡᱳᱨᱫᱟᱨ᱾ ᱩᱱᱟᱹᱜ ᱦᱚᱲ ᱢᱮᱱᱟᱜ ᱯᱮᱭᱟ, ᱛᱤ ᱥᱟᱣᱩᱱᱰ ᱵᱟᱝ ᱦᱩᱭᱩᱜ ᱠᱟᱱᱟ᱾ ᱛᱟᱭᱚᱢ ᱨᱮᱱᱟᱜ᱾ ᱚᱠᱟᱴᱟᱜ ᱦᱩᱞ ᱥᱤᱫᱩ ᱢᱩᱨᱢᱩ ᱠᱟᱹᱱᱦᱩ ᱢᱩᱨᱢᱩ ᱛᱟᱠᱚ ᱠᱚᱣᱟᱜ ᱟᱹᱭᱩᱨ ᱛᱮ ᱦᱩᱭ ᱞᱮᱱᱟ, ᱚᱱᱟ ᱦᱩᱞ ᱨᱮᱭᱟᱜ ᱥᱟᱹᱨᱤ ᱡᱩᱫᱤ ᱟᱵᱚ ᱡᱮ ᱚᱱᱟ ᱠᱚ ᱚᱠᱟᱴᱟᱜ ᱠᱩᱠᱢᱩ ᱛᱟᱦᱮᱸ ᱠᱟᱱ ᱛᱟᱠᱚᱣᱟ, ᱚᱱᱟ ᱡᱩᱫᱤ ᱥᱟᱹᱨᱤ ᱜᱮ ᱛᱮᱦᱮᱧ ᱵᱟᱵᱚᱱ ᱯᱩᱨᱟᱹᱣ ᱢᱮᱱᱮᱫ ᱠᱟᱱᱟ, ᱡᱮ ᱛᱮᱦᱮᱧ ᱟᱵᱚ ᱥᱟᱱᱛᱟᱲ ᱠᱚᱣᱟᱜ, ᱦᱚᱲ ᱦᱚᱯᱚᱱ ᱠᱚᱣᱟᱜ ᱡᱮ ᱛᱮᱦᱮᱧ ᱚᱠᱟ ᱫᱚᱥᱟ ᱨᱮ ᱢᱮᱱᱟᱜ, ᱚᱱᱟ ᱫᱚᱥᱟ ᱠᱷᱚᱱ ᱡᱩᱫᱤ ᱟᱵᱚ ᱥᱟᱹᱨᱤ ᱜᱮ ᱥᱟᱦᱟ ᱨᱮᱵᱚᱱ ᱛᱟᱦᱮᱱ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱛᱮ ᱟᱨ ᱛᱤᱱᱟᱹᱜ ᱥᱟᱱᱛᱟᱲᱤ ᱡᱟᱹᱛᱤᱭᱟᱹᱨᱤ ᱥᱟᱶᱛᱟᱣᱟᱜ ᱜᱚᱲᱚ ᱛᱮ ᱛᱮᱦᱮᱧ ᱱᱚᱣᱟ ᱜᱩᱣᱟᱦᱟᱴᱤ ᱞᱮᱠᱟᱱ ᱠᱚᱞᱟᱠᱷᱮᱛᱨᱚ ᱨᱮ ᱱᱚᱣᱟ ᱨᱟᱱᱟᱡᱚᱴ ᱢᱟᱦᱟ ᱯᱟᱛᱟᱣᱮᱱᱟ᱾ ᱨᱟᱱᱟᱡᱚᱴ ᱢᱟᱦᱟ ᱯᱟᱛᱟᱣᱮᱱ ᱨᱮᱭᱟᱜ ᱟᱥᱚᱞ ᱡᱚᱥ ᱢᱚᱛᱞᱚᱵ ᱠᱟᱱᱟ ᱡᱮ ᱚᱠᱟ ᱫᱚ ᱟᱥᱟᱢ ᱥᱚᱨᱠᱟᱨ ᱛᱮᱦᱮᱧ ᱨᱮᱥᱴᱨᱤᱠᱴᱮᱰ ᱦᱚᱞᱤᱰᱮ ᱢᱮᱱᱛᱮ ᱜᱷᱳᱥᱚᱱᱟ ᱠᱮᱫ, ᱚᱱᱟ ᱨᱮᱥᱴᱨᱤᱠᱴᱮᱰ ᱦᱚᱞᱤᱰᱮ ᱵᱷᱚᱨᱯᱩᱨ ᱫᱚ ᱵᱟᱝ, ᱥᱟᱱᱛᱟᱲ ᱯᱟᱹᱴᱷᱩᱣᱟᱹ ᱥᱟᱶᱛᱟᱭ ᱢᱮᱱᱫᱟ ᱡᱮᱢᱚᱱ ᱯᱩᱨᱟᱹ ᱵᱚᱱᱫᱚ ᱦᱩᱭᱩᱜ ᱚᱱᱟ ᱫᱤᱱ ᱨᱮ᱾ ᱟᱨ ᱚᱱᱟ ᱥᱮᱞᱮᱫ ᱛᱮ ᱡᱮ ᱚᱠᱚᱭ ᱧᱩᱛᱩᱢ ᱛᱮ ᱟᱥᱟᱢ ᱥᱚᱨᱠᱟᱨ ᱛᱮᱦᱮᱧ ᱵᱚᱱᱫᱚᱭ ᱜᱷᱳᱥᱚᱱᱟ ᱠᱮᱫ ᱨᱮᱥᱴᱨᱤᱠᱴᱮᱰ ᱦᱚᱞᱤᱰᱮ, ᱩᱱᱠᱩ ᱡᱟᱹᱛ ᱱᱤᱛ ᱦᱚᱸ ᱟᱥᱟᱢ ᱨᱮ ᱥᱤᱵᱟᱹᱲ ᱥᱟᱱᱛᱟᱣ ᱨᱮ ᱠᱚᱪᱞᱚᱱ ᱟᱨ ᱨᱚᱰᱚᱡ ᱨᱮ ᱢᱮᱱᱟᱜ ᱠᱚᱣᱟ᱾ ᱩᱱᱠᱩ ᱦᱚᱲ ᱚᱱᱟ ᱨᱚᱰᱚᱡ ᱠᱚᱪᱞᱚᱱ ᱥᱤᱵᱟᱹᱲ ᱥᱟᱱᱛᱟᱣ ᱠᱷᱚᱱ ᱯᱷᱩᱨᱜᱟᱹᱞ ᱮᱢᱟ ᱠᱚ ᱡᱟᱹᱨᱩᱲᱟ᱾ ᱚᱱᱟ ᱟᱥᱟᱢ ᱥᱚᱨᱠᱟᱨ ᱴᱷᱮᱱ ᱢᱮᱥᱮᱡᱽ ᱥᱮ ᱥᱟᱸᱫᱮᱥ ᱞᱮ ᱠᱩᱞᱮᱫ ᱠᱟᱱᱟ᱾ ᱚᱱᱟ ᱛᱮᱜᱮ ᱟᱥᱟᱢ ᱨᱮᱱ ᱢᱩᱠᱷᱭᱚᱢᱚᱱᱛᱨᱤ ᱦᱤᱢᱚᱱᱛᱚ ᱵᱤᱥᱣᱟ ᱥᱚᱨᱢᱟ ᱱᱮᱣᱛᱟ ᱦᱩᱭ ᱞᱮᱱᱟ, ᱨᱚᱱᱚᱡᱽ ᱯᱮᱜᱩ ᱱᱮᱣᱛᱟ ᱦᱩᱭ ᱞᱮᱱᱟ, ᱟᱨ ᱚᱱᱠᱟ ᱜᱮ ᱠᱮᱵᱤᱱᱮᱴ ᱢᱤᱱᱤᱥᱴᱟᱨ ᱱᱮᱣᱛᱟ ᱦᱩᱭ ᱞᱮᱱᱟ᱾ ᱢᱮᱱᱠᱷᱟᱱ ᱰᱩᱵᱟᱹ ᱫᱟᱜ ᱨᱮ ᱟᱹᱰᱤ ᱵᱟᱹᱲᱤᱡ ᱥᱤᱪᱩᱭᱮᱥᱚᱱ ᱤᱭᱟᱹᱛᱮ ᱩᱱᱠᱩ ᱠᱚ ᱠᱟᱛᱷᱟ ᱟᱠᱚ ᱜᱮ ᱠᱚ ᱞᱟᱹᱭ ᱥᱚᱫᱚᱨ ᱠᱮᱫᱟ ᱡᱮ ᱟᱯᱮᱭᱟᱜ ᱠᱟᱛᱷᱟ ᱠᱚ ᱟᱞᱮ ᱞᱮ ᱟᱸᱜᱚᱪᱟ ᱥᱮ ᱟᱯᱮᱭᱟᱜ ᱫᱟᱹᱵᱤ ᱫᱟᱣᱟ ᱠᱚ ᱱᱤᱭᱮ ᱛᱮ ᱟᱞᱮ ᱞᱮ ᱜᱟᱯᱟᱞᱢᱟᱨᱟᱣᱟ, ᱢᱮᱱᱠᱷᱟᱱ ᱟᱞᱮ ᱵᱟᱞᱮ ᱥᱮᱴᱮᱨ ᱫᱟᱲᱮᱭᱟᱜ ᱠᱟᱱᱟ᱾ ᱮᱱ ᱨᱮᱦᱚᱸ ᱟᱞᱮ ᱨᱤᱯᱨᱮᱡᱮᱱᱴᱮᱴᱤᱵᱷ ᱦᱤᱥᱟᱹᱵ ᱛᱮ ᱢᱤᱫᱴᱮᱱ ᱠᱮᱵᱤᱱᱮᱴ ᱢᱤᱱᱤᱥᱴᱟᱨ ᱞᱮ ᱠᱩᱞ ᱫᱮ ᱠᱟᱱᱟ᱾ ᱚᱱᱠᱟᱛᱮ ᱱᱚᱱᱫᱤᱛᱟ ᱜᱟᱨᱞᱳᱥᱟ ᱛᱮᱦᱮᱧ ᱥᱮᱴᱮᱨ ᱞᱮᱱᱟ ᱟᱵᱚ ᱱᱚᱣᱟ ᱚᱱᱩᱥᱴᱷᱟᱱ ᱨᱮ, ᱟᱨ ᱩᱱᱤ ᱠᱟᱛᱷᱟᱭ ᱮᱢ ᱮᱱᱟ ᱡᱮ ᱟᱥᱟᱢ ᱥᱚᱨᱠᱟᱨᱟᱜ ᱠᱮᱵᱤᱱᱮᱴ ᱨᱮ ᱥᱮ ᱟᱥᱟᱢ ᱥᱚᱨᱠᱟᱨ ᱨᱮ ᱢᱩᱠᱷᱭᱚᱢᱚᱱᱛᱨᱤ ᱩᱱᱤ ᱱᱚᱣᱟ ᱠᱟᱛᱷᱟᱭ ᱞᱟᱹᱭ ᱥᱚᱫᱚᱨᱮᱭᱟ, ᱥᱟᱱᱛᱟᱞ ᱠᱚ ᱚᱠᱟ ᱠᱚ ᱠᱷᱚᱡᱚᱜ ᱠᱟᱱ᱾ ᱟᱥᱚᱞ ᱠᱟᱛᱷᱟ ᱫᱚ ᱦᱩᱭᱩᱜ ᱠᱟᱱᱟ ᱡᱮ ᱥᱟᱱᱛᱟᱞ ᱟᱥᱟᱢ ᱨᱮ ᱱᱤᱛ ᱦᱚᱸ ᱡᱚᱱᱚᱡᱟᱛᱤᱠᱚᱨᱚᱱ ᱨᱮᱭᱟᱜ ᱢᱚᱨᱡᱟᱫᱟ ᱵᱟᱠᱚ ᱧᱟᱢ ᱠᱟᱜ, ᱚᱱᱟ ᱡᱮᱢᱚᱱ ᱟᱹᱰᱤ ᱩᱥᱟᱹᱨᱟ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱚᱱᱟ ᱨᱤᱠᱚᱢᱮᱱᱰᱮᱥᱚᱱ ᱮ ᱠᱩᱞ, ᱚᱱᱠᱟᱛᱮ ᱵᱷᱟᱨᱚᱛ ᱥᱚᱨᱠᱟᱨ ᱡᱮᱢᱚᱱ ᱱᱚᱣᱟ ᱨᱤᱠᱚᱜᱱᱟᱭᱤᱡᱽ ᱥᱮ ᱥᱤᱠᱨᱤᱛᱤ ᱮᱢᱟ ᱠᱚ᱾ ᱤᱱᱟᱹ ᱫᱚᱥᱟᱨ ᱱᱤᱛ ᱦᱚᱸ ᱮᱭᱤᱴ ᱥᱤᱰᱩᱞ ᱨᱮ ᱵᱷᱟᱥᱟ ᱫᱩᱲᱩᱵ ᱛᱟᱦᱮᱸ ᱠᱟᱱᱟ, ᱮᱴᱟᱜ ᱠᱚᱣᱟᱜ ᱵᱷᱟᱥᱟ ᱚᱠᱟ ᱞᱮᱠᱟ ᱞᱟᱦᱟᱭᱮᱱᱟ, ᱥᱟᱱᱛᱟᱞᱤ ᱵᱷᱟᱥᱟ ᱱᱤᱛ ᱦᱚᱸ ᱵᱟᱝ ᱞᱟᱦᱟᱣ ᱠᱟᱱᱟ᱾ ᱚᱱᱟᱨᱮ ᱪᱮᱫ ᱦᱚᱸ ᱟᱥᱟᱢ ᱥᱚᱨᱠᱟᱨ ᱵᱮᱵᱚᱥᱛᱷᱟ ᱵᱟᱭ ᱦᱟᱛᱟᱣᱮᱫ ᱠᱟᱱᱟ ᱥᱮ ᱵᱷᱟᱨᱚᱛ ᱥᱚᱨᱠᱟᱨ ᱵᱮᱵᱚᱥᱛᱷᱟ ᱵᱟᱭ ᱦᱟᱛᱟᱣᱮᱫ ᱠᱟᱱᱟ᱾ ᱚᱱᱟ ᱠᱟᱛᱷᱟ ᱜᱮ ᱥᱚᱨᱠᱟᱨ ᱟᱡ ᱥᱟᱢᱟᱝ ᱨᱮ ᱞᱟᱹᱭᱟᱭ ᱞᱟᱹᱜᱤᱫ ᱱᱚᱣᱟ ᱠᱟᱛᱷᱟ, ᱱᱚᱣᱟ ᱚᱱᱩᱥᱴᱷᱟᱱ ᱯᱟᱛᱟᱣ ᱦᱩᱭ ᱞᱮᱱᱟ, ᱛᱟᱠᱤ ᱥᱟᱱᱛᱟᱞᱤ ᱯᱟᱹᱨᱥᱤ ᱦᱚᱸ, ᱥᱟᱱᱛᱟᱞᱤ ᱵᱷᱟᱥᱟ ᱦᱚᱸ ᱡᱮᱢᱚᱱ ᱟᱥᱟᱢ ᱨᱮ ᱟᱨ ᱜᱚᱴᱟ ᱵᱷᱟᱨᱚᱛ ᱨᱮ ᱡᱮᱢᱚᱱ ᱞᱟᱹᱜᱩᱜ ᱟᱨ ᱚᱱᱟ ᱢᱟᱪᱮᱫ ᱠᱚ ᱵᱟᱦᱟᱞᱚᱜ, ᱠᱤᱛᱟᱹᱵ ᱵᱟᱦᱟᱞᱚᱜ, ᱚᱱᱟ ᱥᱮᱫ ᱛᱮ ᱡᱮᱢᱚᱱ ᱥᱟᱱᱛᱟᱲ ᱜᱤᱫᱽᱨᱟᱹ ᱠᱚ ᱟᱠᱚᱣᱟᱜ ᱜᱚ ᱯᱟᱹᱨᱥᱤ ᱛᱮ ᱯᱟᱲᱦᱟᱜ ᱨᱮᱭᱟᱜ ᱦᱚᱠ ᱟᱹᱭᱫᱟᱹᱨᱤ ᱠᱚ ᱧᱟᱢ᱾ ᱥᱟᱶᱛᱮ ᱚᱠᱟ ᱫᱚ 1886 ᱥᱚᱱ ᱨᱮᱭᱟᱜ ᱚᱠᱟ ᱫᱚ ᱪᱮᱯᱴᱟᱨ 10 ᱨᱮ ᱢᱮᱱᱮᱫ ᱠᱟᱱ ᱡᱮ ᱥᱟᱱᱛᱟᱲ ᱠᱚᱣᱟᱜ ᱦᱟᱥᱟ ᱫᱚ ᱯᱨᱚᱴᱮᱠᱴᱮᱰ ᱠᱞᱟᱥ ᱠᱟᱱᱟ, ᱢᱮᱱᱠᱷᱟᱱ ᱛᱮᱦᱮᱧ ᱜᱚᱥᱟᱭᱜᱟᱸᱣ ᱞᱮᱠᱟᱱ ᱴᱟᱣᱩᱱ ᱨᱮ, ᱛᱮᱦᱮᱧ ᱩᱫᱟᱞᱜᱩᱲᱤ ᱞᱮᱠᱟᱱ ᱴᱟᱣᱩᱱ ᱨᱮ, ᱛᱮᱦᱮᱧ ᱜᱩᱣᱟᱦᱟᱴᱤ ᱥᱤᱴᱤ ᱞᱮᱠᱟᱱ ᱴᱟᱣᱩᱱ ᱨᱮ, ᱛᱮᱦᱮᱧ ᱵᱟᱠᱥᱟ ᱛᱟᱢᱩᱞᱯᱩᱨ ᱞᱮᱠᱟᱱ ᱴᱟᱣᱩᱱ ᱨᱮ ᱥᱟᱱᱛᱟᱲ ᱠᱚᱣᱟᱜ ᱦᱟᱥᱟ ᱫᱟᱜ ᱫᱚᱨ ᱛᱮ ᱟᱹᱠᱷᱨᱤᱧᱚᱜ ᱠᱟᱱᱟ᱾ ᱪᱮᱫᱟᱜ ᱫᱟᱜ ᱫᱚᱨ ᱛᱮ ᱟᱹᱠᱷᱨᱤᱧᱚᱜ ᱠᱟᱱᱟ? ᱚᱱᱟ ᱱᱚᱱ ᱴᱨᱟᱭᱵᱟᱞ ᱦᱚᱲ ᱠᱚ ᱠᱤᱨᱤᱧᱮᱫ ᱠᱟᱱᱟ᱾ ᱪᱮᱫᱟᱜ? ᱟᱨ ᱪᱮᱫᱟᱜ ᱱᱟᱢᱡᱟᱹᱨᱤᱜ ᱠᱟᱱᱟ? ᱚᱱᱟᱜᱮ ᱟᱥᱟᱢ ᱥᱚᱨᱠᱟᱨ ᱵᱩᱡᱷᱟᱹᱣ ᱦᱚᱪᱚᱭ ᱨᱮᱭᱟᱜ ᱚᱱᱩᱥᱴᱷᱟᱱ ᱯᱟᱛᱟᱣ ᱞᱮᱱᱟ ᱟᱨ ᱚᱱᱟᱜᱮ ᱟᱥᱟᱢ ᱥᱚᱨᱠᱟᱨ ᱞᱟᱹᱭ ᱟᱫᱮᱭᱟ, ᱛᱟᱠᱤ ᱛᱮᱦᱮᱧ ᱠᱷᱚᱱ ᱡᱮᱢᱚᱱ ᱥᱟᱱᱛᱟᱲ ᱠᱚᱣᱟᱜ ᱦᱟᱥᱟ ᱟᱞᱚ ᱟᱹᱠᱷᱨᱤᱧᱚᱜ ᱡᱟᱦᱟᱸ ᱛᱟᱦᱟᱸ ᱫᱟᱜ ᱫᱚᱨ ᱛᱮ, ᱟᱨ ᱩᱱᱠᱩ ᱫᱚ ᱯᱨᱚᱴᱮᱠᱴᱮᱰ ᱠᱞᱟᱥ ᱨᱮᱱ ᱦᱚᱲ ᱠᱟᱱᱟ ᱠᱚ, ᱡᱮᱢᱚᱱ ᱚᱱᱟᱛᱮ ᱩᱱᱠᱩᱣᱟᱜ ᱦᱟᱥᱟ ᱫᱚ ᱵᱟᱝ ᱟᱹᱠᱷᱨᱤᱧᱚᱜ, ᱠᱤᱨᱤᱧ ᱟᱹᱠᱷᱨᱤᱧᱚᱜ ᱡᱟᱹᱨᱩᱲᱟ᱾ ᱤᱱᱟᱹ ᱥᱟᱞᱟᱜ ᱛᱮ This is the integration day. So it's integration day. We have been invited और they have their, उन लोगों का अर्ज है, थोड़ा डिमांड्स है। I will definitely speak to the honorable Chief Minister and the other respected departments for what they have given it to us. চাওতালীসকলে বহু বছৰৰ পৰা ইয়াতে বসবাস কৰি আছে, কিন্তু তেওঁলোকে জনজাতীয় যি মৰ্যাদা পাব লাগিছিলে, কিন্তু আজি পৰ্যন্ত তেওঁলোকে পোৱা নাই। এই ক্ষেত্ৰত চৰকাৰৰ দৃষ্টি Cabinet and then we will see. I'll speak to the department concerned. Odisha ᱯᱚᱱᱚᱛ ᱨᱮ ᱦᱚᱞᱟ ᱮᱭᱟᱭ ᱜᱚᱴᱟᱝ ᱜᱟᱛᱮ ᱜᱟᱶᱛᱟ ᱢᱤᱫ ᱡᱩᱜᱩᱫ ᱛᱮ ᱮᱭᱟᱭ ᱜᱚᱴᱟᱝ ᱫᱟᱹᱵᱤ ᱠᱚ ᱥᱟᱢᱟᱝ ᱠᱮᱫᱟ᱾ ᱫᱟᱹᱵᱤ ᱠᱚ ᱢᱩᱫᱽᱨᱮ ᱛᱟᱦᱮᱸ ᱠᱟᱱᱟ ᱯᱚᱱᱚᱛ ᱨᱮ ᱥᱟᱱᱛᱟᱲᱤ ᱛᱮ ᱚᱞᱚᱜ ᱯᱟᱲᱦᱟᱣ ᱪᱟᱹᱞᱩ, ᱢᱟᱹᱡᱷᱤ ᱯᱟᱨᱜᱟᱱᱟ ᱢᱟᱹᱱ ᱠᱚ ᱧᱟᱢ, ᱥᱟᱨᱱᱟ ᱫᱷᱚᱨᱚᱢ ᱠᱚᱞᱟᱢ ᱠᱳᱰ, ᱡᱟᱦᱮᱨ ᱜᱟᱲ ᱠᱚ ᱢᱟᱹᱱ ᱥᱟᱞᱟᱜ ᱠᱚ ᱨᱩᱠᱷᱤᱭᱟᱹᱭ ᱢᱟ, ᱟᱨᱚ ᱮᱢᱟᱱ ᱮᱢᱟᱱ᱾ ᱜᱟᱛᱮ ᱜᱟᱶᱛᱟ ᱫᱚᱞ ᱠᱚ ᱢᱩᱫᱽᱨᱮ ᱯᱮᱥᱟ ᱠᱚᱢᱤᱴᱤ, ᱢᱟᱹᱡᱷᱤ ᱯᱟᱨᱜᱟᱱᱟ ᱢᱚᱦᱚᱞ, ᱚᱱᱚᱞᱤᱭᱟᱹ ᱜᱟᱶᱛᱟ, ᱚᱞᱪᱤᱠᱤ ᱯᱟᱹᱴᱷᱩᱣᱟᱹ ᱜᱟᱶᱛᱟ ᱮᱢᱟᱱ ᱮᱢᱟᱱ ᱜᱟᱶᱛᱟ ᱠᱚ ᱥᱮᱞᱮᱫ ᱞᱮᱱᱟ᱾ ᱵᱟᱨᱤᱯᱟᱫᱟ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱦᱩᱞ ᱢᱟᱦᱟ ᱨᱮ ᱦᱩᱞ ᱤᱠᱷᱟᱹᱱ ᱟᱵᱚᱣᱟᱜ ᱡᱟᱦᱟᱸ ᱛᱤᱱᱟᱹᱜ ᱫᱟᱹᱵᱤ ᱢᱮᱱᱟᱜᱼᱟ, ᱚᱱᱟ ᱫᱟᱹᱵᱤ ᱜᱮ ᱢᱤᱪᱷᱤᱞ ᱟᱠᱟᱨ ᱛᱮ ᱦᱩᱞ ᱢᱟᱦᱟ ᱨᱮ ᱥᱚᱨᱠᱟᱨ ᱴᱷᱮᱱ ᱛᱮᱦᱮᱧ ᱫᱟᱹᱠᱷᱤᱞ ᱮᱱᱟ᱾ ᱟᱨ ᱚᱱᱟ ᱵᱚ ᱢᱮᱱᱮᱜᱼᱟ ᱟᱨ ᱵᱚ ᱟᱥᱚᱜ ᱠᱟᱱᱟ ᱥᱚᱨᱠᱟᱨᱮ ᱦᱟᱛᱟᱣᱟ᱾ ᱡᱟᱦᱟᱸ ᱫᱟᱹᱵᱤ ᱠᱚᱜᱮ ᱡᱚᱛᱚ ᱦᱚᱲ ᱵᱚ ᱵᱟᱰᱟᱭ ᱜᱮᱭᱟ, ᱟᱵᱚᱣᱟᱜ ᱫᱷᱚᱨᱚᱢ ᱠᱳᱰ ᱱᱤᱛ ᱫᱷᱟᱹᱵᱤᱡ ᱦᱚᱸ ᱚᱱᱟ ᱵᱟᱝᱜᱮ ᱞᱟᱹᱜᱩ ᱟᱠᱟᱱᱟ᱾ ᱡᱟᱦᱟᱸ ᱥᱟᱱᱛᱟᱲ ᱛᱮ ᱡᱟᱦᱟᱸ ᱡᱮ KG ᱠᱷᱚᱱ PG ᱵᱷᱳᱨ ᱚᱞᱚᱜ ᱨᱮᱱᱟᱜ ᱠᱟᱛᱷᱟ, ᱚᱱᱟ ᱦᱚᱸ ᱵᱟᱝ ᱠᱚ ᱞᱟᱹᱜᱩ ᱟᱠᱟᱫᱼᱟ᱾ ᱴᱷᱤᱠ ᱴᱟᱭᱤᱢ ᱨᱮ ᱥᱟᱱᱛᱟᱲ ᱛᱮ ᱯᱚᱛᱚᱵ ᱠᱚ ᱵᱟᱝ ᱠᱚ ᱧᱟᱢ ᱫᱟᱲᱮᱭᱟᱜ ᱠᱟᱱᱟ ᱜᱤᱫᱽᱨᱟᱹ ᱠᱚ᱾ ᱡᱟᱦᱟᱸ ᱜᱮ ᱮᱢᱞᱤ ᱴᱤᱪᱟᱨ ᱢᱮᱱᱟᱜ ᱠᱚᱣᱟ, ᱩᱱᱠᱩ ᱦᱚᱸ ᱟᱹᱰᱤ ᱠᱚᱢ ᱫᱚᱨᱢᱟ ᱠᱚ ᱧᱟᱢᱮᱜᱼᱟ᱾ ᱢᱟᱹᱡᱷᱤ ᱯᱟᱨᱜᱟᱱᱟ ᱥᱤᱥᱴᱮᱢ ᱥᱮᱫᱟᱭ ᱠᱷᱚᱱ ᱡᱟᱦᱟᱸ ᱢᱮᱱᱟᱜᱼᱟ, ᱚᱱᱟ ᱦᱚᱸ ᱱᱤᱛ ᱫᱷᱟᱹᱵᱤᱡ ᱛᱮ ᱟᱹᱣᱨᱤ ᱢᱟᱱᱱᱚᱛᱟᱭ ᱧᱟᱢᱟ᱾ ᱱᱚᱜᱼᱚᱭ ᱱᱚᱝᱠᱟᱱ ᱟᱹᱰᱤᱜᱟᱱ ᱫᱟᱹᱵᱤ ᱤᱫᱤ ᱠᱟᱛᱮ ᱛᱮᱦᱮᱧ ᱟᱵᱚ ᱥᱚᱨᱠᱟᱨ ᱴᱷᱮᱱ ᱫᱟᱹᱵᱤ ᱥᱟᱠᱟᱢ ᱢᱤᱪᱷᱤᱞ ᱟᱠᱟᱨ ᱛᱮᱵᱚ ᱮᱢ ᱠᱮᱜᱼᱟ᱾ ᱱᱚᱣᱟ ᱟᱠᱟᱨ ᱛᱮᱜᱮ ᱛᱮᱦᱮᱧ ᱟᱵᱚ ᱟᱵᱚᱣᱟᱜ ᱦᱩᱞ ᱢᱟᱦᱟ ᱫᱚᱵᱚ ᱢᱟᱱᱟᱣᱮᱜᱼᱟ᱾ ᱟᱨ ᱱᱚᱣᱟ ᱦᱩᱞ ᱫᱚ ᱥᱚᱨᱠᱟᱨ ᱟᱹᱣᱨᱤ ᱦᱟᱛᱟᱣ ᱵᱷᱳᱨᱮ ᱟᱨ ᱵᱟᱛᱟᱣ ᱵᱷᱳᱨ ᱱᱚᱣᱟ ᱦᱩᱞ ᱫᱚ ᱱᱚᱝᱠᱟ ᱜᱮ ᱡᱟᱹᱨᱤ ᱛᱟᱦᱮᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱵᱟᱹᱡᱩᱱ ᱦᱟᱸᱥᱫᱟ᱾ ᱟᱹᱛᱩ ᱫᱚ ᱦᱩᱭᱩᱜ ᱠᱟᱱᱟ ᱞᱟᱫᱟ ᱟᱢ ᱯᱚᱛᱷᱚᱨᱠᱷᱚᱱᱤ᱾ ᱢᱟᱹᱡᱷᱤ ᱵᱟᱵᱟ, ᱪᱮᱫ ᱵᱟᱠᱷᱨᱟ ᱯᱮ? ᱟᱞᱮ ᱫᱚ ᱱᱚᱜᱼᱚᱭ ᱡᱮ ᱟᱵᱚ ᱥᱟᱱᱛᱟᱲ ᱨᱮᱭᱟᱜ ᱟᱹᱰᱤ ᱩᱛᱟᱹᱨ ᱠᱟᱹᱢᱤ ᱢᱮᱱᱟᱜᱼᱟ, ᱥᱚᱨᱠᱟᱨ ᱛᱤᱱᱟᱹᱜ ᱜᱟᱱ ᱢᱟᱱᱱᱚᱛᱟ ᱵᱟᱭ ᱮᱢᱟᱵᱚᱱ ᱠᱟᱱᱟ᱾ ᱪᱮᱫ ᱪᱮᱫ ᱠᱚ? ᱢᱟᱱᱱᱚᱛᱟ ᱛᱤᱱᱟᱹᱜ ᱜᱚᱴᱟᱝ ᱫᱟᱹᱵᱤ ᱟᱹᱜᱩ ᱠᱟᱛᱮ ᱯᱮ ᱦᱮᱡ ᱞᱮᱱᱟ? ᱚᱱᱟ ᱫᱚ ᱱᱟᱦᱟᱜ ᱩᱱᱟᱹᱜ ᱜᱚᱴᱟᱞ ᱫᱷᱟᱨᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱚᱠᱚᱭ ᱚᱠᱚᱭ ᱥᱚᱝᱜᱚᱴᱷᱚᱱ ᱠᱚ ᱢᱮᱥᱟ ᱞᱮᱱᱟ? ᱛᱚᱵᱮ ᱥᱚᱝᱜᱚᱴᱷᱚᱱ ᱠᱚ ᱢᱮᱥᱟ ᱞᱮᱱᱟ ᱟᱵᱚ ᱱᱩᱭ ᱯᱮᱥᱟ ᱥᱚᱝᱜᱚᱴᱷᱚᱱ ᱛᱮ ᱢᱮᱥᱟ ᱞᱮᱱᱟ, ᱢᱟᱹᱡᱷᱤ ᱯᱟᱨᱜᱟᱱᱟ ᱢᱚᱦᱚᱞᱮ ᱢᱮᱥᱟ ᱞᱮᱱᱟ, ᱟᱨ ᱱᱩᱠᱩ ᱟᱵᱚ PG student. ᱥᱚᱨᱠᱟᱨ ᱫᱟᱹᱵᱤ ᱥᱟᱠᱟᱢ ᱟᱵᱚ᱾ ᱟᱪᱪᱷᱟ ᱵᱤᱴᱤ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱪᱤᱛᱨᱤᱥᱮ ᱴᱷᱟᱹᱠᱩᱨᱢᱩᱸᱰᱟᱹ ᱤᱭᱟᱹ ᱠᱷᱚᱱ, ᱵᱞᱚᱠ ᱠᱷᱚᱱ ᱞᱤᱧ ᱦᱮᱡ ᱟᱠᱟᱱᱟ᱾ ᱧᱩᱛᱩᱢ ᱫᱚ? ᱡᱟᱱᱚᱠᱤ ᱢᱩᱨᱢᱩ᱾ ᱟᱪᱪᱷᱟ, ᱛᱮᱦᱮᱧ ᱯᱮ ᱪᱮᱫ ᱵᱟᱠᱷᱨᱟ ᱯᱮ ᱦᱮᱡ ᱞᱮᱱᱟ? ᱟᱭᱢᱟ ᱜᱚᱴᱟᱝ ᱫᱟᱹᱵᱤ ᱤᱫᱤ ᱠᱟᱛᱮ ᱞᱮ ᱦᱮᱡ ᱟᱠᱟᱱᱟ᱾ ᱛᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱟᱹᱵᱤ ᱢᱚᱦᱚᱞ ᱫᱟᱹᱵᱤ ᱛᱟᱦᱮᱸ ᱠᱟᱱᱟ, ᱚᱞ ᱪᱤᱠᱤ ᱢᱟᱱᱟᱣ ᱠᱚ ᱛᱟᱦᱮᱸ ᱠᱟᱱᱟ᱾ ᱫᱟᱹᱵᱤ ᱛᱟᱦᱮᱸ ᱠᱟᱱᱟ ᱢᱟᱹᱡᱷᱤ ᱯᱟᱨᱜᱟᱱᱟ ᱢᱚᱦᱚᱞ ᱢᱟᱱᱟᱣ ᱮᱢᱟ᱾ ᱢᱟᱱᱟᱣ ᱮᱢᱟ, ᱚᱞ ᱪᱤᱠᱤ ᱢᱟᱱᱟᱣ ᱛᱟᱦᱮᱱ ᱢᱟ᱾ ᱥᱚᱨᱠᱟᱨ ᱵᱟᱭ ᱟᱸᱡᱚᱢᱟ ᱢᱮᱱᱠᱷᱟᱱ? ᱵᱟᱨ ᱵᱟᱨ ᱞᱮ ᱡᱟᱹᱨᱤ ᱱᱚᱝᱠᱟ ᱛᱚᱸᱜᱮ ᱛᱟᱦᱮᱱᱟ᱾ ᱨᱟᱞᱤ᱾ ᱨᱟᱞᱤᱭᱟᱞᱮ᱾